ᱯᱳᱸᱪᱷᱟᱣ ᱦᱩᱭᱱᱟ ᱯᱟᱧᱪᱮᱛ ᱰᱮᱢ, ᱟᱨ ᱟᱹᱰᱤ ᱢᱚᱡᱽ ᱡᱟᱭᱜᱟ, ᱠᱟᱨᱚᱱ ᱤᱧ ᱯᱷᱟᱥᱴ ᱴᱟᱭᱤᱢ ᱦᱮᱡ ᱠᱟᱹᱱᱟᱹᱧ ᱛᱚ᱾ ᱟᱨ ᱯᱩᱨᱟᱹ ᱧᱮᱞ ᱫᱟᱯᱮ ᱚᱭᱮᱫᱟᱨ ᱯᱩᱨᱟᱹ ᱵᱤᱠᱮᱞ ᱴᱟᱭᱤᱢ ᱠᱟᱱᱟ, ᱢᱚᱴᱟᱢᱩᱴᱤ ᱱᱤᱛᱚᱜ 5ᱴᱟ ᱵᱟᱡᱟᱜ ᱠᱟᱱᱟ, ᱟᱨ ᱯᱩᱨᱟᱹ ᱢᱟᱨᱟᱛᱛᱚᱠ ᱜᱮ ᱧᱮᱞᱚᱜ ᱠᱟᱱᱟ᱾ ᱫᱟᱭ ᱛᱚ ᱟᱯᱮ ᱠᱷᱟᱹᱛᱤᱨ ᱦᱮᱡ ᱠᱟᱹᱱᱟᱹᱧ ᱟᱹᱰᱤ ᱠᱚᱥᱴᱚ ᱠᱟᱛᱮ, ᱢᱟᱱᱮ ᱯᱟᱧᱪᱮᱛ ᱰᱮᱢ ᱫᱟᱬᱟᱱ ᱟᱹᱰᱤ ᱠᱚᱥᱴᱚ ᱠᱟᱛᱮ ᱦᱮᱡ ᱠᱟᱹᱱᱟᱹᱧ ᱟᱯᱮ ᱠᱷᱟᱹᱛᱤᱨ ᱜᱮ᱾ ᱠᱟᱨᱚᱱ ᱟᱯᱮ ᱵᱟᱝᱠᱷᱟᱱ ᱢᱟᱱᱮ ᱱᱟᱣᱟ ᱱᱟᱣᱟ ᱟᱯᱮ ᱡᱩᱫᱤ ᱢᱟᱱᱮ ᱱᱟᱣᱟ ᱡᱤᱱᱤᱥ ᱵᱟᱹᱧ ᱧᱮᱞ ᱦᱚᱪᱚ ᱫᱟᱲᱮᱭᱟᱯᱮᱭᱟ, ᱛᱚ ᱪᱮᱠᱟᱛᱮ ᱦᱩᱭᱩᱜᱼᱟ? ᱛᱚ ᱚᱱᱟ ᱠᱷᱟᱹᱛᱤᱨ ᱟᱯᱮ ᱠᱷᱟᱹᱛᱤᱨ ᱠᱚᱥᱴᱚ ᱦᱩᱭᱩᱜ ᱠᱟᱱᱟ᱾ ᱛᱚ ᱢᱟᱱᱮ ᱯᱩᱨᱟᱹ ᱢᱟᱨᱟᱛᱛᱚᱠ ᱣᱟᱣ ᱵᱷᱤᱭᱩ, ᱯᱩᱨᱟᱹ ᱣᱟᱣ᱾ ᱧᱮᱞ ᱢᱮ, ᱟᱨ ᱱᱩᱭ ᱤᱧ ᱨᱮᱱ ᱜᱟᱛᱮ, ᱮᱭ ᱡᱟᱦᱟᱱᱟᱜ ᱞᱟᱹᱭ ᱢᱮ, ᱪᱮᱠᱟ ᱵᱩᱡᱽ ᱠᱮᱫᱟᱢ ᱱᱚᱰᱮ ᱯᱟᱧᱪᱮᱛ ᱦᱮᱡ ᱠᱟᱛᱮ? ᱱᱚᱰᱮᱱᱟᱜ ᱥᱮ ᱵᱷᱤᱭᱩ ᱢᱮᱱᱟᱜᱼᱟ ᱱᱚᱰᱮᱱᱟᱜ᱾ ᱟᱪᱪᱷᱟ, ᱟᱨ? ᱡᱟᱦᱟᱸ ᱡᱟᱭᱜᱟ ᱨᱮ ᱡᱟᱦᱟᱸ ᱧᱮᱞ ᱞᱮᱠᱟᱱᱟᱜ ᱡᱤᱱᱤᱥ ᱱᱟᱣᱟ ᱫᱷᱟᱨᱮ ᱢᱮᱱᱟᱜᱼᱟ, ᱱᱤᱭᱟᱹ ᱫᱷᱟᱨᱮ ᱦᱚᱸ ᱢᱮᱱᱟᱜᱼᱟ᱾ ᱡᱚᱛᱚ ᱴᱷᱮᱱ ᱜᱮ ᱯᱩᱨᱟᱹ ᱣᱟᱣ᱾ ᱦᱮᱸ, ᱜᱚᱴᱟ ᱦᱟᱱᱮ ᱦᱟᱱᱮ ᱧᱮᱞᱚᱜ ᱠᱟᱱ ᱥᱟᱺᱜᱤᱧ ᱨᱮ ᱦᱟᱱᱮ ᱥᱟᱺᱜᱤᱧ ᱨᱮ ᱱᱚᱣᱟ ᱠᱟᱱᱟ ᱵᱩᱨᱩ, ᱢᱟᱱᱮ ᱰᱩᱝᱨᱤ ᱵᱩᱨᱩ ᱫᱚ ᱵᱟᱱᱟᱨ ᱜᱮ ᱠᱟᱱᱟ᱾ ᱟᱨ ᱛᱚ ᱱᱤᱛᱚᱜ ᱦᱟᱞᱠᱟ ᱜᱟᱱ ᱛᱷᱚᱲᱟ ᱜᱟᱱ ᱟᱹᱪᱩᱨ ᱦᱩᱭᱩᱜᱼᱟ, ᱛᱟᱨᱯᱚᱨᱮ ᱧᱮᱞ ᱦᱩᱭᱩᱜᱼᱟ ᱠᱷᱟᱱ᱾ ᱛᱚ ᱚᱱᱟ ᱵᱨᱤᱡᱽ ᱛᱟᱵ ᱠᱟᱛᱮ ᱱᱚᱱᱛᱮ ᱠᱟᱱᱟ ᱡᱷᱟᱲᱠᱷᱚᱸᱰ᱾ ᱛᱚ ᱱᱤᱛᱚᱜ ᱟᱞᱮ ᱡᱷᱟᱲᱠᱷᱚᱸᱰ ᱦᱮᱡ ᱠᱟᱱᱟᱞᱮ, ᱟᱨ ᱡᱷᱟᱲᱠᱷᱚᱸᱰ ᱵᱚᱰᱟᱨ ᱨᱮ ᱢᱮᱱᱟᱜ ᱞᱮᱭᱟ, ᱢᱟᱱᱮ ᱵᱚᱞᱚ ᱠᱟᱱᱟᱞᱮ, ᱯᱩᱨᱟᱹ ᱯᱨᱚᱯᱟᱨᱞᱤ ᱵᱚᱞᱚ ᱠᱟᱱᱟᱞᱮ ᱡᱷᱟᱲᱠᱷᱚᱸᱰ ᱵᱚᱰᱟᱨ᱾ ᱟᱨ ᱚᱱᱛᱮ ᱠᱟᱱᱟ ᱳᱭᱮᱥᱴ ᱵᱮᱝᱜᱚᱞ ᱠᱟᱱᱟ᱾ ᱟᱨ ᱧᱮᱞ ᱦᱩᱭᱩᱜᱼᱟ ᱟᱵᱟᱨ ᱪᱮᱫ ᱪᱮᱫ ᱡᱟᱭᱜᱟ ᱢᱮᱱᱟᱜᱼᱟ ᱵᱟᱝ ᱢᱮᱱᱟᱜᱼᱟ, ᱛᱚ ᱚᱱᱟ ᱡᱚᱛᱚ ᱠᱤᱪᱷᱩ ᱵᱷᱤᱡᱤᱴ ᱦᱩᱭᱩᱜᱼᱟ᱾ ᱟᱨ ᱟᱹᱰᱤ ᱥᱩᱱᱫᱚᱨ ᱯᱚᱨᱤᱵᱮᱥ ᱱᱚᱰᱮ, ᱢᱟᱱᱮ ᱟᱹᱰᱤ ᱢᱟᱨᱟᱛᱛᱚᱠ ᱜᱮ᱾ ᱟᱯᱮ ᱠᱷᱟᱹᱛᱤᱨ ᱱᱩᱱᱟᱹᱜ ᱥᱟᱺᱜᱤᱧ ᱦᱮᱡ ᱠᱟᱹᱱᱟᱹᱧ᱾ ᱢᱚᱴᱟᱢᱩᱴᱤ ᱮᱠᱷᱚᱱ 6:30 ᱵᱟᱡᱟᱜ ᱠᱟᱱᱟ ᱟᱨ ᱱᱤᱛᱚᱜ ᱟᱞᱮ ᱚᱲᱟᱜ ᱪᱟᱞᱟᱜ ᱠᱟᱱᱟᱞᱮ᱾ ᱛᱚ ᱵᱷᱤᱰᱤᱭᱳ ᱡᱩᱫᱤ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱢᱟ ᱛᱚᱵᱮ ᱱᱚᱝᱠᱟ ᱜᱮ ᱟᱵᱟᱨ ᱱᱚᱝᱠᱟ ᱤᱱᱴᱟᱨᱮᱥᱴᱤᱝ ᱵᱞᱚᱜ, ᱟᱵᱟᱨ ᱱᱟᱣᱟ ᱡᱟᱭᱜᱟ ᱵᱷᱤᱡᱤᱴᱤᱝ, ᱛᱚ ᱚᱱᱟ ᱟᱯᱮ ᱧᱮᱞ ᱯᱮ᱾ ᱛᱚ ᱴᱟᱴᱟ, ᱵᱟᱭ ᱵᱟᱭ, ᱫᱮᱠᱷᱟ ᱦᱩᱭᱩᱜᱼᱟ ᱟᱯᱮ ᱥᱟᱞᱟᱜ ᱱᱮᱠᱥᱴ ᱵᱞᱚᱜ ᱨᱮ᱾ ᱛᱚ ᱴᱷᱤᱠ ᱟᱪᱷᱮ᱾